ᱨᱮᱥᱤᱯᱤ ᱟᱹᱜᱩ ᱠᱟᱛᱮᱧ ᱥᱮᱴᱮᱨ ᱠᱟᱱᱟ, ᱟᱨ ᱚᱱᱟ ᱫᱚ ᱦᱩᱭᱩᱜ ᱠᱟᱱᱟ ᱪᱩᱥᱤ ᱯᱤᱴᱷᱟᱹ᱾ ᱛᱚ ᱫᱮᱞᱟ ᱛᱚᱵᱮ ᱧᱮᱞ ᱛᱟᱵᱚᱱ ᱯᱮ ᱪᱮᱫ ᱠᱚ ᱞᱟᱜᱟᱜ ᱠᱟᱱᱟ᱾ ᱛᱚ ᱱᱚᱜᱼᱚᱭ ᱱᱚᱰᱮ ᱪᱮᱫ ᱠᱚᱧ ᱫᱚᱦᱚ ᱠᱟᱜᱼᱟ᱾ ᱛᱚ ᱱᱚᱰᱮ ᱢᱮᱱᱟᱜᱼᱟ ᱱᱚᱜᱼᱚᱭ ᱜᱩᱲ, ᱟᱨ ᱤᱱᱟᱹ ᱠᱟᱛᱮ ᱢᱮᱱᱟᱜᱼᱟ ᱱᱚᱰᱮ ᱟᱴᱟ, ᱟᱨ ᱤᱱᱟᱹ ᱠᱟᱛᱮ ᱢᱮᱱᱟᱜᱼᱟ ᱱᱚᱰᱮ ᱟᱫᱽᱣᱟ ᱪᱟᱣᱞᱮ ᱦᱚᱞᱚᱝ, ᱟᱨ ᱱᱚᱰᱮ ᱯᱮᱭᱟ ᱮᱞᱟᱪ, ᱟᱨ ᱱᱚᱰᱮ ᱛᱮᱡᱽ ᱯᱟᱛᱟ᱾ ᱛᱚ ᱱᱚᱜᱼᱚᱭ ᱱᱚᱰᱮ ᱞᱩᱭᱦᱟᱹ ᱨᱮ ᱫᱟᱜ ᱤᱧ ᱪᱚᱸᱫᱟ ᱟᱠᱟᱫᱟ᱾ ᱱᱚᱣᱟ ᱨᱮ ᱦᱟᱯ ᱪᱟ ᱪᱟᱢᱚᱪ ᱞᱮᱠᱟ ᱵᱩᱞᱩᱝ ᱤᱧ ᱞᱟᱜᱟᱣᱟᱜᱼᱟ᱾ ᱟᱨ ᱫᱟᱜ ᱦᱮᱰᱮᱡᱚᱜ ᱫᱷᱟᱹᱵᱤᱡ ᱤᱧ ᱫᱚᱦᱚᱭᱟ᱾ ᱛᱚ ᱱᱚᱜᱼᱚᱭ ᱱᱤᱛᱚᱜ ᱫᱟᱜ ᱞᱚᱞᱚ ᱟᱠᱟᱱᱟ ᱟᱨ ᱦᱚᱞᱚᱝ ᱤᱧ ᱞᱟᱜᱟᱣᱟᱜᱼᱟ᱾ ᱟᱨ ᱚᱱᱟ ᱥᱟᱶᱛᱮ ᱛᱷᱚᱲᱟ ᱟᱴᱟᱧ ᱫᱚᱦᱚ ᱟᱠᱟᱫ ᱛᱟᱦᱮᱱᱟ, ᱚᱱᱟ ᱦᱚᱸᱧ ᱞᱟᱜᱟᱣᱟ᱾ ᱟᱨ ᱱᱚᱣᱟ ᱢᱤᱫ ᱜᱷᱟᱹᱲᱤ ᱯᱚᱴᱚᱢ ᱠᱟᱛᱮ ᱤᱧ ᱯᱚᱴᱚᱢ ᱦᱟᱛᱟᱲ ᱠᱟᱹᱫᱟᱹᱧ᱾ ᱛᱚ ᱱᱚᱜᱼᱚᱭ ᱯᱮ ᱧᱮᱞ ᱮᱫᱟ, ᱱᱚᱜᱼᱚ ᱱᱚᱝᱠᱟ ᱯᱚᱴᱚᱢ ᱠᱟᱛᱮ ᱤᱧ ᱫᱚᱦᱚ ᱟᱠᱟᱫ ᱛᱟᱦᱮᱱᱚᱜᱼᱟ, ᱚᱴᱟᱜ ᱠᱮᱫᱟ᱾ ᱛᱚ ᱱᱚᱣᱟᱧ ᱜᱷᱟᱱᱴᱟ ᱢᱮᱥᱟᱞᱟ᱾ ᱛᱚ ᱱᱚᱜᱼᱚᱭ ᱯᱮ ᱧᱮᱞ ᱮᱫᱟ, ᱱᱚᱜᱼᱚ ᱱᱚᱝᱠᱟ ᱦᱩᱭ ᱠᱟᱱᱟ᱾ ᱟᱨ ᱱᱚᱣᱟ ᱨᱮᱫᱚ ᱫᱟᱜ ᱵᱟᱭ ᱡᱚᱢᱟ᱾ ᱛᱚ ᱱᱚᱜᱼᱚᱭ ᱤᱧ ᱩᱫᱩᱜ ᱟᱯᱮ ᱠᱟᱱᱟ, ᱢᱚᱡᱽ ᱜᱮ ᱦᱩᱭ ᱠᱟᱱᱟ᱾ ᱛᱚ ᱱᱚᱣᱟᱧ ᱯᱷᱮᱰᱟ᱾ ᱱᱚᱜᱼᱚᱭ ᱛᱷᱟᱹᱨᱤ ᱨᱮᱧ ᱩᱪᱟᱹᱲ ᱠᱟᱫᱟ᱾ ᱱᱤᱛᱚᱜ ᱱᱚᱣᱟ ᱞᱚᱞᱚ ᱚᱵᱚᱥᱛᱟ ᱨᱮᱜᱮᱧ ᱥᱤᱯᱤᱭᱟ ᱢᱚᱡᱽ ᱛᱮ᱾ ᱛᱚ ᱱᱚᱜᱼᱚᱭ ᱱᱚᱜᱼᱚ ᱱᱚᱝᱠᱟ ᱥᱤᱯᱤ ᱠᱟᱹᱫᱟᱹᱧ᱾ ᱟᱨ ᱱᱚᱣᱟ ᱫᱚ ᱯᱚᱴᱚᱢ ᱠᱟᱛᱮ ᱤᱧ ᱫᱚᱦᱚ ᱦᱟᱛᱟᱲ ᱠᱟᱜᱼᱟ ᱢᱤᱫᱴᱮᱡ ᱜᱮᱸᱫᱽᱨᱮᱡ ᱞᱚᱦᱚᱫ ᱠᱟᱛᱮ᱾ ᱱᱚᱜᱼᱚᱭ ᱱᱚᱜᱼᱚ ᱱᱚᱝᱠᱟᱧ ᱯᱤᱭᱩᱨᱤᱭᱟ ᱠᱟᱹᱴᱤᱡ ᱠᱟᱹᱴᱤᱡ ᱱᱚᱝᱠᱟ᱾ ᱛᱚ ᱡᱚᱛᱚ ᱱᱚᱝᱠᱟᱧ ᱯᱤᱭᱩᱨᱤᱭᱟ᱾ ᱛᱚ ᱱᱚᱜᱼᱚᱭ ᱱᱚᱰᱮ ᱯᱮ ᱧᱮᱞᱮᱫ ᱠᱟᱱ ᱜᱮᱭᱟ, ᱱᱚᱜᱼᱚ ᱱᱚᱝᱠᱟᱧ ᱯᱤᱭᱩᱨᱤ ᱠᱟᱫᱟ᱾ ᱛᱚ ᱱᱤᱛᱚᱜ ᱫᱚ ᱱᱚᱣᱟ ᱪᱚᱴ ᱛᱚᱣᱟ ᱨᱤᱧ ᱤᱭᱟᱹᱭᱟ᱾ ᱱᱚᱰᱮ ᱞᱩᱭᱦᱟᱹᱧ ᱪᱚᱸᱫᱟ ᱟᱠᱟᱫᱟ ᱟᱨ ᱚᱱᱟᱨᱮ ᱛᱷᱚᱲᱟ ᱫᱟᱜ ᱤᱧ ᱪᱚᱸᱫᱟ ᱟᱠᱟᱫᱟ᱾ ᱛᱚ ᱫᱟᱜ ᱨᱮ ᱱᱚᱣᱟ ᱜᱩᱲᱤᱧ ᱞᱟᱜᱟᱣᱟ᱾ ᱛᱚ ᱜᱩᱲ ᱫᱚ ᱠᱮᱴᱮᱡ ᱜᱮᱭᱟ, ᱚᱱᱟ ᱦᱤᱥᱟᱹᱵ ᱛᱮ ᱱᱚᱰᱮ ᱞᱮᱜᱼᱟ᱾ ᱛᱚ ᱱᱚᱜᱼᱚᱭ ᱜᱩᱲ ᱞᱮ ᱠᱟᱱᱟ, ᱢᱤᱫᱴᱮᱡ ᱵᱟᱹᱴᱤ ᱨᱮ ᱪᱷᱟᱠᱟᱣ ᱠᱟᱛᱮ ᱤᱧ ᱫᱩᱞ ᱫᱚᱦᱚ ᱠᱟᱜᱼᱟ᱾ ᱟᱨ ᱜᱩᱲ ᱨᱮ ᱢᱟᱹᱭᱞᱟᱹ ᱠᱚ ᱛᱟᱦᱮᱱ ᱜᱮᱭᱟ᱾ ᱛᱚ ᱱᱚᱜᱼᱚᱭ ᱱᱚᱰᱮ ᱞᱩᱭᱦᱟᱹᱧ ᱪᱚᱸᱫᱟ ᱟᱠᱟᱫᱼᱟ, ᱱᱚᱣᱟ ᱨᱮ ᱛᱚᱣᱟᱧ ᱫᱩᱞᱟᱜᱼᱟ᱾ ᱱᱚᱜᱼᱚᱭ ᱯᱮᱭᱟ ᱮᱞᱟᱪᱤᱧ ᱫᱚᱦᱚ ᱟᱠᱟᱫ ᱛᱟᱦᱮᱱᱟ, ᱚᱱᱟ ᱯᱟᱲᱟᱜ ᱠᱟᱛᱮ ᱤᱧ ᱞᱟᱜᱟᱣᱟᱜᱼᱟ᱾ ᱟᱨ ᱚᱱᱟ ᱥᱟᱶᱛᱮ ᱛᱮᱡᱽ ᱯᱟᱛᱟ ᱵᱟᱨᱭᱟ᱾ ᱛᱚ ᱱᱚᱜᱼᱚᱭ ᱛᱚᱣᱟ ᱞᱚᱞᱚ ᱦᱮᱡ ᱠᱟᱱᱟ, ᱱᱤᱛᱚᱜ ᱫᱚ ᱱᱚᱣᱟᱧ ᱯᱤᱴᱷᱟᱹᱧ ᱵᱮᱱᱟᱣ ᱫᱚᱦᱚ ᱟᱠᱟᱫ ᱛᱟᱦᱮᱱᱟ, ᱱᱚᱣᱟᱧ ᱞᱟᱜᱟᱣᱟᱜᱼᱟ᱾ ᱟᱨ ᱱᱚᱣᱟ ᱨᱮ ᱛᱷᱚᱲᱟ ᱪᱤᱱᱤᱧ ᱞᱟᱜᱟᱣᱟᱜᱼᱟ᱾ ᱛᱚ ᱱᱚᱜᱼᱚᱭ ᱟᱸᱡᱮᱫ ᱟᱠᱟᱱᱟ ᱟᱨ ᱪᱩᱥᱤ ᱦᱚᱸ ᱤᱥᱤᱱ ᱮᱱᱟ᱾ ᱱᱚᱜᱼᱚᱭ ᱛᱚ ᱪᱤᱱᱤᱧ ᱞᱟᱜᱟᱣ ᱠᱟᱣᱫᱟ᱾ ᱛᱚ ᱯᱷᱮᱰ ᱠᱟᱛᱮ ᱛᱷᱚᱲᱟᱧ ᱨᱮᱭᱟᱲ ᱧᱚᱜ ᱦᱚᱪᱚᱭᱟ, ᱛᱟᱨᱯᱚᱨᱮ ᱜᱩᱲᱤᱧ ᱞᱟᱜᱟᱣᱟ᱾ ᱱᱚᱜᱼᱚᱭ ᱜᱩᱲᱤᱧ ᱞᱟᱜᱟᱣᱟᱜᱼᱟ ᱛᱷᱚᱲᱟ, ᱟᱨ ᱪᱤᱱᱤ ᱛᱷᱚᱲᱟᱧ ᱞᱟᱜᱟᱣ ᱠᱟᱣᱫᱟ᱾ ᱛᱚ ᱱᱚᱜᱼᱚᱭ ᱱᱚᱰᱮ ᱞᱩ ᱠᱟᱛᱮ ᱤᱧ ᱩᱫᱩᱜ ᱟᱯᱮ ᱠᱟᱱᱟ ᱡᱮ ᱛᱤᱱᱟᱹᱜ ᱢᱚᱡᱽ ᱦᱩᱭ ᱠᱟᱱᱟ᱾ ᱟᱨ ᱱᱚᱝᱠᱟ ᱜᱮ ᱵᱮᱱᱟᱣ ᱠᱟᱛᱮ ᱡᱚᱢ ᱯᱮ᱾ ᱟᱨ ᱱᱮᱛᱟᱨ ᱫᱚ ᱡᱮᱦᱮᱛᱩ ᱨᱮᱭᱟᱲ ᱫᱤᱱ ᱠᱟᱱᱟ, ᱛᱚ ᱡᱚᱠᱷᱚᱱ ᱛᱚᱠᱷᱚᱱ ᱱᱚᱣᱟ ᱯᱤᱴᱷᱟᱹ ᱵᱮᱱᱟᱣ ᱠᱟᱛᱮ ᱯᱮ ᱡᱚᱢ ᱫᱟᱲᱮᱭᱟᱜᱼᱟ᱾ ᱟᱨ ᱢᱚᱡᱽ ᱯᱮ ᱟᱹᱭᱠᱟᱹᱣ ᱠᱷᱟᱡ ᱱᱚᱣᱟ ᱵᱷᱤᱰᱤᱭᱳ ᱠᱚᱢᱮᱱᱴ ᱠᱟᱛᱮ ᱞᱟᱹᱭᱟᱹᱧ ᱯᱮ ᱡᱮ ᱪᱮᱫ ᱞᱮᱠᱟ ᱥᱤᱵᱤᱞ ᱠᱟᱱᱟ᱾ ᱛᱚ ᱱᱚᱜᱼᱚᱭ ᱯᱮ ᱧᱮᱞ ᱠᱮᱫᱟ ᱛᱤᱱᱟᱹᱜ ᱢᱤᱫ ᱩᱥᱟᱹᱨᱟ ᱛᱮ ᱢᱤᱫᱴᱮᱱ ᱯᱤᱴᱷᱟᱹ ᱵᱮᱱᱟᱣ ᱮᱱᱟ᱾ ᱛᱚ ᱱᱚᱜᱼᱚᱭ ᱱᱮᱛᱟᱨ ᱢᱟ ᱨᱮᱭᱟᱲ ᱫᱤᱱ ᱠᱟᱱ, ᱛᱚ ᱱᱚᱝᱠᱟᱱ ᱯᱤᱴᱷᱟᱹ ᱡᱩᱫᱤ ᱡᱚᱢ ᱨᱮᱱᱟᱜ ᱤᱪᱪᱷᱟᱹ ᱦᱩᱭᱩᱜ ᱠᱷᱟᱡ ᱡᱚᱠᱷᱚᱱ ᱛᱚᱠᱷᱚᱱ ᱵᱮᱱᱟᱣ ᱠᱟᱛᱮ ᱯᱮ ᱡᱚᱢ ᱫᱟᱲᱮᱭᱟᱜᱼᱟ᱾ ᱟᱨ ᱱᱚᱣᱟ ᱫᱚ ᱜᱩᱲ ᱛᱮᱦᱚᱸ ᱵᱟ ᱪᱤᱱᱤ ᱛᱮᱦᱚᱸ ᱦᱩᱭᱩᱜ ᱜᱮᱭᱟ᱾ ᱛᱚ ᱢᱟ ᱛᱚᱵᱮ ᱛᱮᱦᱮᱧ ᱫᱚ ᱤᱱᱟᱹᱜ ᱠᱷᱟᱡ ᱜᱮ᱾